ᱦᱮᱞᱳ, ᱤᱧ ᱯᱟᱥᱴᱟ ᱠᱷᱚᱱ ᱡᱚᱦᱟᱨ ᱜᱮ ᱛᱟᱵᱚ᱾ ᱛᱚ ᱱᱚᱜᱼᱚᱭ ᱱᱚᱰᱮ ᱵᱟᱯᱞᱟ ᱚᱲᱟᱜ ᱤᱧ ᱦᱮᱡ ᱟᱠᱟᱱᱟ ᱛᱟᱵᱚ ᱛᱮᱦᱮᱧ ᱫᱚ᱾ ᱛᱚ ᱱᱚᱣᱟ ᱵᱷᱤᱛᱨᱤ ᱨᱮᱭᱟᱜ ᱱᱟᱡᱟᱨᱟ ᱠᱟᱹᱴᱤᱡ ᱤᱧ ᱫᱮᱠᱷᱟᱣ ᱧᱚᱜ ᱟᱯᱮ ᱠᱟᱱᱟ᱾ ᱱᱚᱜᱼᱚ ᱱᱚᱝᱠᱟ ᱛᱟᱵᱚ ᱜᱚᱴᱟ ᱠᱚ ᱫᱩᱲᱩᱵ ᱵᱟᱲᱟ ᱟᱠᱟᱱᱟ᱾ ᱟᱨ ᱱᱚᱛᱮ ᱨᱮ ᱵᱟᱨᱭᱟ ᱠᱚᱲᱟ ᱩᱱᱠᱤᱱ ᱯᱮᱸᱭᱟᱡᱽ ᱠᱤᱱ ᱜᱮᱜᱮᱫ ᱠᱟᱱᱟ ᱛᱟᱵᱚ, ᱧᱮᱞ ᱫᱟᱲᱮᱭᱟᱠᱤᱱ ᱠᱟᱱᱟ ᱯᱮ᱾ ᱱᱚᱛᱮ ᱨᱮ ᱪᱚᱸᱫᱟ ᱦᱚᱸ ᱪᱟᱹᱞᱩ ᱟᱠᱟᱱᱟ ᱛᱟᱵᱚ᱾ ᱛᱚ ᱯᱷᱟᱭᱱᱟᱞᱤ ᱱᱤᱛᱚᱜ ᱫᱚ ᱧᱩᱭ ᱟᱯᱮ ᱫᱚ ᱵᱟᱝ, ᱧᱩᱭ ᱟᱵᱚ᱾ ᱦᱟᱺᱰᱤ ᱞᱮ ᱧᱩᱭᱟ, ᱯᱮᱲᱟ ᱞᱮ ᱵᱤᱫᱟᱹᱭᱮᱫ ᱠᱚᱣᱟ, ᱵᱟᱨᱮᱛ ᱠᱚᱞᱮ ᱵᱤᱫᱟᱹᱭᱮᱫ ᱠᱚᱣᱟ᱾ ᱟᱹᱰᱤ ᱠᱚᱢ ᱦᱚᱲ ᱜᱮᱞᱮ, ᱡᱟᱹᱥᱛᱤ ᱫᱚ ᱵᱟᱝ, 15 ᱡᱚᱱ᱾ ᱪᱚᱭᱮᱥ ᱵᱚᱭᱦᱟ ᱠᱚ, ᱦᱟᱺᱰᱤ ᱛᱟᱵᱚ ᱧᱩᱧᱩ ᱠᱟᱱᱟ ᱱᱤᱛᱚᱝ ᱫᱚ᱾ ᱨᱮᱸᱫᱟᱝ ᱟᱨ ᱡᱷᱚᱸᱭᱟ ᱵᱟᱭ ᱥᱮᱨᱮᱧᱮᱜᱼᱟ᱾ ᱚᱱᱟ ᱜᱮ ᱵᱚᱥᱚ, ᱵᱚᱥᱚ᱾ ᱡᱟᱶᱟᱭ ᱱᱤᱛᱚᱜ ᱫᱚ ᱟᱞᱚᱢ ᱞᱟᱹᱭ ᱟᱭᱟ᱾ ᱧᱮᱞ ᱫᱟᱲᱮᱭᱟᱜ ᱠᱟᱱᱟ ᱯᱮ, ᱢᱮᱨᱚᱢ ᱰᱟᱹᱝᱨᱤ ᱞᱮᱠᱟ ᱞᱮ ᱫᱮᱡ ᱟᱠᱟᱱᱟ᱾ ᱛᱚ ᱱᱤᱛᱚᱜ ᱯᱷᱟᱭᱱᱟᱞᱤ ᱥᱮᱴᱮᱨ ᱮᱱᱟᱞᱮ᱾ ᱱᱚᱜᱼᱚ ᱱᱚᱣᱟ ᱡᱚᱡᱚ ᱵᱩᱴᱟᱹ ᱨᱮᱠᱚ ᱫᱩᱲᱩᱵ ᱟᱠᱟᱫ ᱞᱮᱭᱟ ᱱᱤᱛᱚᱜ ᱫᱚ᱾ ᱟᱨ ᱱᱚᱰᱮ ᱱᱟᱦᱟᱜ ᱠᱚ ᱠᱩᱞᱤ ᱵᱟᱲᱟ ᱧᱚᱜᱮᱫ ᱞᱮᱭᱟ ᱱᱟᱦᱟᱜ ᱦᱚᱨ ᱵᱤᱨ ᱠᱚᱨᱮᱱᱟᱜ᱾ ᱵᱟᱵᱟ ᱞᱮ ᱦᱮᱡ ᱟᱠᱟᱱᱟ᱾ ᱛᱚ ᱱᱤᱛᱚᱜ ᱫᱚ ᱦᱟᱺᱰᱤ ᱱᱟᱦᱟᱜ ᱞᱮ ᱧᱩᱧᱩ ᱠᱟᱱᱟ ᱛᱟᱵᱚ᱾ ᱢᱤᱫᱴᱟᱝ ᱠᱟᱹᱴᱤᱡ ᱚᱱᱟ ᱦᱩᱸᱥᱤᱭᱟᱨ ᱛᱮ ᱪᱮᱛᱟᱱ ᱜᱮ ᱢᱮᱱᱟᱜᱼᱟ᱾ ᱟᱫᱚ ᱟᱹᱵᱤᱱ ᱢᱟ ᱨᱟᱭᱵᱟᱨ ᱤᱱᱟᱹ ᱯᱚᱨᱮ᱾ ᱪᱷᱟᱴᱠᱟ ᱱᱟᱦᱟᱜ ᱞᱮ ᱦᱮᱡ ᱮᱱᱟ᱾ ᱥᱟᱭᱠᱮᱞ ᱫᱚ ᱥᱤ ᱮᱢᱟᱪᱮ᱾ ᱠᱟᱰᱟ ᱵᱟᱠᱟ ᱥᱮ ᱡᱚᱲᱟ ᱰᱟᱝᱨᱟ᱾ ᱚᱠᱟᱨᱮᱢ ᱜᱚᱡᱮᱧᱟ ᱥᱮᱫᱟᱭ ᱜᱮ᱾ ᱟᱨ ᱠᱚ ᱦᱩᱭ ᱠᱚᱜ ᱜᱮᱭᱟ᱾ ᱵᱷᱤᱛᱨᱤ ᱨᱮ ᱱᱟᱦᱟᱜ ᱞᱮ ᱵᱚᱞᱚᱱ ᱞᱟᱹᱜᱤᱫ᱾ ᱟᱠᱚ ᱥᱟᱶᱛᱮ ᱤᱧ ᱦᱚᱸ ᱠᱟᱹᱴᱤᱡ ᱤᱧ ᱥᱮᱨᱮᱧ ᱧᱚᱜᱮᱜᱼᱟ ᱛᱟᱵᱚ᱾ ᱜᱤᱫᱽᱨᱟᱹ ᱠᱚ ᱛᱟᱵᱚᱱ᱾ ᱛᱚ, ᱱᱤᱛᱚᱜ ᱫᱚ ᱵᱷᱤᱛᱨᱤ ᱨᱮᱞᱮ ᱵᱚᱞᱚ ᱟᱠᱟᱱᱟ ᱱᱟᱦᱟᱜ ᱛᱟᱵᱚᱱ᱾ ᱱᱚᱰᱮ ᱧᱮᱞᱚᱜ ᱠᱟᱱᱟ, ᱦᱚᱲ ᱠᱚ ᱫᱩᱲᱩᱵᱮᱫ ᱞᱮᱭᱟ᱾ ᱱᱚᱰᱮ ᱱᱟᱦᱟᱜ ᱠᱚ ᱠᱩᱞᱤ ᱵᱟᱲᱟ ᱧᱚᱜ ᱞᱮᱭᱟ᱾ ᱪᱮᱫ ᱠᱚ ᱠᱩᱞᱤ ᱨᱮᱭᱟᱜ ᱠᱟᱛᱷᱟ᱾ ᱩᱱᱤ ᱱᱟᱦᱟᱜ ᱧᱮᱞ ᱫᱟᱲᱮᱭᱟᱜ ᱠᱟᱱᱟ ᱯᱮ, ᱩᱱᱤ ᱠᱟᱱᱟᱭ ᱱᱟᱦᱟᱜ ᱠᱩᱲᱤ ᱫᱚ᱾ ᱡᱟᱦᱟᱸᱭ ᱠᱚ ᱟᱹᱜᱩ ᱟᱠᱟᱫᱮᱭᱟ᱾ ᱱᱚᱣᱟ ᱦᱚᱸ ᱚᱲᱟᱜ ᱠᱟᱱ ᱜᱮᱭᱟ᱾ ᱱᱚᱣᱟ ᱦᱚᱸ ᱚᱲᱟᱜ ᱠᱟᱱ, ᱱᱚᱰᱮ ᱠᱷᱚᱱ ᱜᱮ ᱱᱟᱦᱟᱜ᱾ ᱱᱤᱛᱚᱜ ᱱᱚᱰᱮ ᱠᱚ ᱠᱩᱞᱤ ᱵᱟᱲᱟ ᱧᱚᱜᱮᱫ ᱞᱮᱭᱟ᱾ ᱚᱱᱟ ᱨᱟᱪᱟ ᱠᱷᱚᱱ ᱱᱚᱰᱮ ᱫᱷᱟᱹᱨᱤᱡᱟᱜ ᱪᱮᱫ ᱠᱚᱠᱚ ᱧᱮᱞ ᱟᱠᱟᱫᱼᱟ, ᱪᱮᱫ ᱫᱚ ᱵᱟᱝᱜᱮ, ᱡᱚᱛᱚ ᱠᱚ ᱠᱩᱞᱤᱭᱮᱫ ᱠᱚᱣᱟ᱾ ᱛᱚ, ᱱᱤᱛᱚᱜ ᱵᱟᱦᱨᱮ ᱥᱮᱫ ᱨᱮᱞᱮ ᱛᱤᱸᱜᱩ ᱧᱚᱜ ᱟᱠᱟᱱᱟ ᱛᱟᱵᱚ᱾ ᱟᱨ ᱫᱩᱲᱩᱵ ᱢᱮ᱾ ᱱᱚᱰᱮ ᱫᱚ ᱢᱟᱲᱟᱝ ᱢᱟᱲᱟᱝ ᱛᱮ ᱪᱟᱞᱟᱜ ᱠᱟᱱᱟᱭ᱾ ᱛᱚ, ᱱᱚᱰᱮ ᱫᱩᱥᱨᱟᱹ ᱠᱚ ᱫᱩᱲᱩᱵ ᱟᱠᱟᱱ ᱜᱮᱭᱟ ᱱᱟᱦᱟᱜ ᱛᱟᱵᱚ᱾ ᱟᱫᱚ ᱢᱟᱞᱡᱷᱟᱲ ᱨᱮᱭᱟᱜ ᱱᱟᱦᱟᱜ ᱠᱚ ᱨᱚᱯᱚᱲ ᱠᱟᱱᱟ ᱛᱟᱵᱚ᱾ ᱛᱚ, ᱢᱟᱞᱡᱷᱟᱲ ᱨᱮᱭᱟᱜ ᱫᱚ ᱩᱱᱟᱹᱜ ᱵᱟᱹᱧ ᱫᱮᱠᱷᱟᱣ ᱟᱠᱟᱫ ᱯᱮᱭᱟ ᱱᱟᱦᱟᱜ ᱛᱟᱵᱚ᱾ ᱟᱨ ᱱᱚᱰᱮ ᱫᱚ ᱡᱟᱦᱟᱸᱭ ᱱᱟᱦᱟᱜ ᱟᱠᱚᱨᱮᱱ ᱠᱩᱲᱤ ᱨᱮᱱ ᱵᱟᱨᱮᱛ ᱛᱟᱠᱚ ᱠᱚ, ᱩᱱᱠᱩ ᱞᱩᱜᱽᱲᱤ ᱠᱚ ᱮᱢᱟ ᱠᱚ ᱠᱟᱱᱟ᱾ ᱱᱤᱛᱚᱜ ᱫᱚ ᱞᱮᱴᱚ ᱟᱨ ᱛᱟᱝ ᱦᱟᱺᱰᱤ ᱠᱚ ᱥᱩᱨ ᱟᱠᱟᱫ ᱞᱮᱭᱟ᱾ ᱚᱱᱟ ᱫᱷᱟᱨᱮ ᱫᱷᱟᱨᱮ ᱛᱮᱞᱮ ᱫᱩᱲᱩᱵ ᱟᱠᱟᱱᱟ, ᱧᱮᱞ ᱫᱟᱲᱮᱭᱟᱜ ᱠᱟᱱᱟ ᱯᱮ᱾ ᱛᱟᱞᱟ ᱨᱮᱦᱚᱸ ᱠᱤᱪᱷᱩ ᱠᱚ ᱫᱩᱲᱩᱵ ᱟᱠᱟᱱᱟ᱾ ᱢᱟᱱᱮ ᱦᱤᱞᱟᱹᱣ ᱠᱟ ᱦᱤᱞᱟᱹᱣ᱾ ᱡᱚᱛᱚᱣᱟᱜ ᱠᱚ ᱮᱢ ᱦᱩᱭ ᱞᱮᱜᱼᱟ᱾ ᱛᱚ ᱱᱚᱣᱟ ᱫᱚ ᱠᱩᱲᱤ ᱚᱲᱟᱜ ᱨᱮᱭᱟᱜ ᱠᱟᱱᱟ ᱱᱟᱦᱟᱜ, ᱦᱮᱡ ᱨᱩᱣᱟᱹᱲᱟᱜ᱾ ᱱᱚᱝᱠᱟ ᱥᱟᱢᱟᱱ ᱠᱚᱠᱚ ᱮᱢᱟᱭ ᱠᱟᱱᱟ᱾ ᱛᱟᱵᱚ ᱡᱟᱶᱟᱭ ᱠᱚᱲᱟ ᱫᱚ᱾ ᱱᱚᱝᱠᱟ ᱥᱟᱢᱟᱱ ᱠᱚ ᱮᱢ ᱟᱠᱟᱫ᱾